ᱦᱟᱞᱮᱞᱩᱭᱟ᱾ ᱥᱟᱱᱟᱢ ᱠᱚ ᱡᱤᱥᱩ ᱢᱟᱨᱟᱝ᱾ ᱟᱨ ᱤᱧ ᱱᱚᱰᱮ ᱟᱹᱰᱤ ᱨᱟᱹᱥᱠᱟᱹ ᱥᱟᱞᱟᱜ ᱛᱮ ᱢᱤᱫᱴᱮᱡ ᱜᱟᱨᱰᱮᱱ ᱨᱮᱞᱮ ᱦᱮᱡ ᱟᱠᱟᱱᱟ᱾ ᱟᱨ ᱤᱧ ᱱᱚᱰᱮ ᱢᱤᱫᱴᱮᱡ ᱢᱮᱥᱮᱡᱽ ᱟᱯᱮᱧ ᱮᱢᱟ ᱯᱮ ᱞᱟᱹᱜᱤᱫᱚᱜ ᱠᱟᱱᱟ, ᱡᱟᱦᱟᱸ ᱫᱚ ᱟᱹᱰᱤ ᱤᱢᱯᱚᱨᱴᱮᱱᱴ ᱠᱟᱱᱟ᱾ ᱢᱟᱱᱣᱟ ᱥᱚᱢᱟᱡᱽ ᱛᱤᱥ ᱜᱮ ᱱᱚᱣᱟ ᱫᱚ ᱵᱟᱠᱚ ᱩᱭᱦᱟᱹᱨᱟ, ᱵᱟᱠᱚ ᱪᱤᱱᱛᱟᱹᱭᱟ᱾ ᱟᱨ ᱚᱱᱟ ᱠᱷᱟᱹᱛᱤᱨ ᱛᱮ, ᱚᱱᱟ ᱞᱟᱹᱜᱤᱫ ᱛᱮ ᱤᱥᱥᱚᱨ ᱫᱚ ᱜᱚᱣᱨᱚᱵ ᱥᱮ ᱢᱚᱦᱤᱢᱟ ᱵᱟᱠᱚ ᱮᱢ ᱫᱟᱲᱮᱭᱟᱜᱼᱟ᱾ ᱱᱚᱣᱟ ᱫᱚ ᱟᱹᱰᱤ ᱤᱢᱯᱚᱨᱴᱮᱱᱴ ᱠᱟᱱᱟ, ᱱᱚᱣᱟ ᱠᱟᱛᱷᱟ ᱟᱵᱚ ᱵᱟᱲᱟᱭ ᱡᱮ ᱟᱥᱚᱞ ᱠᱟᱛᱷᱟ ᱫᱚ ᱪᱮᱫ ᱠᱟᱱᱟ᱾ ᱱᱩᱱ ᱢᱟᱨᱟᱝ ᱫᱷᱟᱹᱨᱛᱤ ᱤᱥᱥᱚᱨ ᱮ ᱥᱤᱨᱡᱚᱱ ᱠᱮᱫᱟ ᱟᱭᱟᱜ ᱢᱚᱪᱟ ᱠᱟᱛᱷᱟ ᱛᱮ᱾ ᱵᱤᱨ ᱵᱩᱨᱩ ᱫᱟᱨᱮ ᱛᱮ ᱯᱮᱨᱮᱡ ᱠᱮᱫᱟ, ᱡᱚ ᱟᱱᱛᱮ, ᱯᱷᱩᱞ ᱟᱱᱛᱮ ᱯᱮᱨᱮᱡ, ᱵᱟᱦᱟ ᱟᱱᱛᱮ ᱯᱮᱨᱮᱡ ᱠᱮᱫᱟ᱾ ᱟᱨ ᱩᱱᱟᱹᱜ ᱢᱟᱨᱟᱝ ᱫᱷᱟᱹᱨᱛᱤ ᱥᱟᱡᱟᱣ ᱠᱮᱫᱟ᱾ ᱥᱟᱡᱟᱣ ᱠᱮᱫ ᱛᱟᱭᱚᱢ ᱪᱮᱬᱮ ᱪᱩᱯᱲᱤ, ᱦᱟᱹᱠᱩ ᱠᱚ, ᱦᱮᱸ, ᱡᱚᱢᱟᱜ ᱞᱮᱠᱟᱱ ᱡᱚᱱᱛᱩ ᱡᱟᱱᱣᱟᱨ ᱠᱚ ᱡᱚᱛᱚ ᱞᱮᱠᱟᱱᱟᱜ ᱛᱮ ᱯᱮᱨᱮᱡ ᱠᱮᱫᱟ᱾ ᱯᱮᱨᱮᱡ ᱠᱮᱫ ᱛᱟᱭᱚᱢ ᱤᱥᱥᱚᱨ ᱚᱱᱟ ᱛᱟᱞᱟᱨᱮ ᱩᱱᱤ ᱢᱟᱱᱣᱟᱭ ᱥᱤᱨᱡᱟᱹᱣ ᱠᱮᱫ ᱠᱚᱣᱟ᱾ ᱟᱨ ᱢᱟᱱᱣᱟ ᱢᱤᱫᱴᱮᱱ ᱟᱹᱰᱤ ᱢᱟᱨᱟᱝ ᱚᱫᱷᱤᱠᱟᱨᱮ ᱮᱢᱟᱫ ᱠᱚᱣᱟ᱾ ᱚᱱᱟ ᱚᱫᱷᱤᱠᱟᱨ ᱫᱚ ᱪᱮᱫ ᱠᱟᱱᱟ? ᱡᱮ ᱟᱯᱮ ᱫᱚ ᱱᱚᱣᱟ ᱫᱷᱟᱹᱨᱛᱤ ᱪᱮᱛᱟᱱ ᱨᱮ ᱯᱩᱨᱟᱹ ᱟᱯᱮ ᱫᱚ ᱨᱟᱡᱽ ᱯᱮ, ᱡᱚᱛᱚ ᱠᱚ ᱪᱮᱛᱟᱱ ᱨᱮ ᱟᱯᱮ ᱫᱚ ᱰᱚᱢᱤᱱᱮᱴ ᱯᱮ᱾ ᱵᱟᱭᱵᱮᱞᱮ ᱢᱮᱱᱫᱟ, ᱩᱛᱯᱚᱛᱛᱤ ᱟᱫᱤ ᱯᱩᱥᱛᱚᱠ 1 ᱚᱫᱷᱭᱟᱭ ᱨᱮᱭᱟᱜ 26 ᱯᱚᱫ ᱨᱮ, ᱡᱮ ᱤᱥᱥᱚᱨ ᱫᱚ ᱟᱭᱟᱜ ᱩᱨᱜᱟᱹᱱ ᱢᱩᱴᱷᱟᱹᱱ ᱛᱮ, ᱟᱭᱟᱜ ᱯᱨᱚᱛᱤᱢᱩᱨᱛᱤ ᱛᱮ, ᱟᱭᱟᱜ ᱥᱟᱫᱨᱤᱥᱥᱚ ᱛᱮ ᱢᱟᱱᱣᱟ ᱦᱚᱯᱚᱱᱮ ᱵᱮᱱᱟᱣ ᱟᱠᱟᱫ᱾ ᱢᱟᱱᱮ ᱟᱡ ᱞᱮᱠᱟᱭ ᱵᱮᱱᱟᱣ ᱟᱠᱟᱫ᱾ ᱟᱭᱟᱜ ᱚᱠᱟ ᱞᱮᱠᱟ ᱥᱤᱨᱡᱚᱱ ᱠᱷᱚᱢᱚᱛᱟ ᱢᱮᱱᱟᱜ ᱛᱟᱭᱟ, ᱢᱟᱱᱣᱟᱣᱟᱜ ᱦᱚᱸ ᱚᱱᱠᱟ ᱜᱮ ᱥᱤᱨᱡᱚᱱ ᱠᱷᱚᱢᱚᱛᱟ ᱤᱥᱥᱚᱨᱮ ᱮᱢ ᱟᱠᱟᱫ ᱵᱚᱱᱟ᱾ ᱦᱮᱸ, ᱤᱥᱥᱚᱨ ᱫᱚ ᱮᱠᱮᱱ ᱰᱤᱯᱷᱟᱨᱮᱱᱥ ᱫᱚ ᱱᱚᱣᱟ ᱠᱟᱱᱟ, ᱛᱚᱯᱷᱟᱛ ᱫᱚ ᱱᱚᱣᱟ ᱠᱟᱱᱟ ᱡᱮ ᱟᱡ ᱫᱚ ᱥᱩᱱᱱᱚ ᱠᱷᱚᱱ, ᱪᱮᱫ ᱜᱮ ᱵᱟᱝ ᱛᱟᱦᱮᱸ ᱠᱟᱱᱟ, ᱚᱸᱰᱮ ᱠᱷᱚᱱ ᱱᱚᱣᱟ ᱫᱷᱟᱹᱨᱛᱤ ᱵᱮᱱᱟᱣ ᱞᱮᱫᱟ, ᱡᱚᱛᱚᱭ ᱥᱟᱡᱟᱣ ᱞᱮᱫᱟ᱾ ᱟᱨ ᱢᱟᱱᱣᱟ ᱫᱚ ᱱᱚᱣᱟ ᱚᱫᱷᱤᱠᱟᱨ ᱮᱢ ᱟᱠᱟᱫ ᱵᱚᱱᱟ, ᱟᱭᱟᱜ ᱥᱤᱨᱡᱚᱱ ᱠᱷᱚᱱ ᱟᱵᱚ ᱫᱚᱵᱚᱱ ᱥᱤᱨᱡᱟᱹᱣ ᱫᱟᱲᱮᱭᱟᱜᱼᱟ, ᱚᱱᱟ ᱠᱷᱚᱢᱚᱛᱟ ᱮᱢ ᱟᱠᱟᱫ ᱵᱚᱱᱟ᱾ ᱡᱮᱢᱚᱱ ᱢᱤᱫᱴᱮᱱ ᱩᱫᱟᱦᱚᱨᱚᱱ ᱤᱧ ᱮᱢᱟ ᱯᱮ ᱠᱟᱱᱟ ᱡᱮ ᱤᱥᱥᱚᱨ, ᱩᱱᱤ ᱫᱚ ᱤᱥᱥᱚᱨ ᱱᱚᱣᱟ ᱫᱷᱟᱹᱨᱛᱤ ᱨᱮ ᱫᱟᱨᱮᱭ ᱥᱤᱨᱡᱟᱹᱣ ᱟᱠᱟᱫᱟ, ᱢᱮᱱᱠᱷᱟᱱ ᱩᱱᱤ ᱫᱚ ᱯᱷᱟᱨᱱᱤᱪᱟᱨ ᱫᱚ ᱵᱟᱭ ᱛᱮᱭᱟᱨ ᱟᱠᱟᱫᱟ, ᱪᱮᱭᱟᱨ ᱴᱮᱵᱤᱞ ᱵᱟᱭ ᱛᱮᱭᱟᱨ ᱟᱠᱟᱫᱟ, ᱚᱱᱟ ᱫᱚ ᱵᱟᱭ ᱮᱢ ᱟᱠᱟᱫ ᱵᱚᱱᱟ᱾ ᱩᱱᱤ ᱫᱚ ᱫᱟᱨᱮ ᱮᱢ ᱟᱠᱟᱫ ᱵᱚᱱᱟ᱾ ᱟᱨ ᱚᱱᱟ ᱫᱟᱨᱮ ᱪᱮᱛᱟᱱ ᱨᱮ ᱚᱫᱷᱤᱠᱟᱨᱮ ᱮᱢ ᱟᱠᱟᱫ ᱠᱚᱣᱟ ᱢᱟᱱᱣᱟ᱾ ᱡᱮᱢᱚᱱ ᱢᱟᱱᱣᱟ ᱚᱱᱟ ᱫᱟᱨᱮ ᱠᱷᱚᱱ ᱩᱱᱠᱩ ᱫᱚ ᱟᱠᱚᱣᱟᱜ ᱠᱩᱥᱤ ᱞᱮᱠᱟ, ᱟᱠᱚᱣᱟᱜ ᱤᱪᱪᱷᱟᱹ ᱞᱮᱠᱟ, ᱥᱟᱱᱟ ᱞᱮᱠᱟ ᱚᱱᱟ ᱯᱷᱟᱨᱱᱤᱪᱟᱨ ᱠᱚ ᱵᱮᱱᱟᱣ ᱡᱚᱝ ᱠᱟᱱᱟ᱾ ᱟᱨ ᱚᱱᱠᱟ ᱢᱟᱹᱱᱢᱤ ᱠᱚ ᱵᱮᱱᱟᱣ ᱮᱫᱟ, ᱢᱤᱢᱤᱫ ᱨᱚᱠᱚᱢ ᱰᱤᱡᱟᱭᱤᱱ, ᱛᱤᱱᱟᱹᱜ ᱢᱚᱡᱽ ᱢᱚᱡᱽ ᱪᱚᱨᱚᱠ ᱪᱚᱨᱚᱠ ᱰᱤᱡᱟᱭᱤᱱ ᱠᱚ ᱵᱮᱱᱟᱣ ᱮᱫᱟ, ᱡᱟᱦᱟᱸ ᱫᱚ ᱦᱟᱦᱟᱲᱟᱜ ᱜᱮᱢ ᱟᱹᱭᱠᱟᱹᱣᱟ᱾ ᱚᱱᱟ ᱫᱟᱨᱮ ᱠᱷᱚᱱ ᱜᱮ, ᱤᱥᱥᱚᱨᱟᱜ ᱥᱤᱨᱡᱚᱱ ᱠᱷᱚᱱ ᱜᱮ, ᱴᱷᱤᱠ ᱚᱱᱠᱟ ᱜᱮ ᱡᱚᱛᱚ ᱞᱮᱠᱟᱱ ᱡᱤᱱᱤᱥ ᱠᱷᱚᱱ ᱜᱮ ᱚᱱᱠᱟ ᱜᱮ ᱦᱩᱭᱩᱜ ᱠᱟᱱᱟ᱾ ᱵᱟᱠᱤ ᱵᱟᱭᱵᱮᱞ ᱨᱮ ᱢᱤᱫᱴᱮᱱ ᱯᱚᱫ ᱢᱮᱱᱟᱜᱼᱟ, ᱤᱧ ᱩᱭᱦᱟᱹᱨ ᱦᱮᱡ ᱟᱹᱫᱤᱧᱟ ᱟᱨ ᱚᱱᱟ ᱠᱟᱛᱷᱟᱧ ᱞᱟᱹᱭ ᱟᱯᱮ ᱠᱟᱱᱟ᱾ ᱜᱤᱛ ᱥᱚᱝᱜᱤᱛᱟ 115, ᱥᱟᱢᱥ 115 ᱪᱮᱯᱴᱟᱨ, ᱟᱨ ᱚᱱᱟ ᱨᱮᱱᱟᱜ 16 ᱯᱚᱫ, ᱦᱮᱸ, 16 ᱵᱷᱟᱨᱥ, ᱚᱸᱰᱮ ᱚᱞ ᱟᱠᱟᱱᱟ ᱱᱚᱝᱠᱟ, ᱦᱮᱸ, 16 ᱵᱚᱪᱚᱱ ᱢᱮ, ᱦᱮᱸ, ᱱᱚᱝᱠᱟ ᱚᱞ ᱟᱠᱟᱱᱟ ᱡᱮ ᱚᱸᱰᱮ ᱚᱞ ᱟᱠᱟᱱᱟ, ᱥᱮᱨᱢᱟ ᱫᱚ ᱤᱥᱥᱚᱨᱟᱜ ᱠᱟᱱᱟ ᱟᱨ ᱚᱱᱟ ᱫᱚ ᱟᱭᱟᱜ ᱟᱹᱭᱫᱟᱹᱨᱤ ᱨᱮᱭ ᱫᱚᱦᱚ ᱟᱠᱟᱫᱟ, ᱢᱮᱱᱠᱷᱟᱱ ᱱᱚᱣᱟ ᱫᱷᱟᱹᱨᱛᱤ ᱫᱚ ᱩᱱᱤ ᱫᱚ ᱢᱟᱱᱣᱟᱭ ᱮᱢ ᱟᱠᱟᱫ ᱠᱚᱣᱟ᱾ ᱚᱨᱛᱷᱟᱛ ᱢᱟᱱᱣᱟᱣᱟᱜ ᱟᱹᱭᱫᱟᱹᱨᱤᱭᱮ ᱮᱢ ᱠᱟᱫ ᱠᱚᱣᱟ, ᱢᱟᱱᱣᱟ ᱟᱜ ᱚᱫᱷᱤᱠᱟᱨ ᱨᱮ ᱮᱢ ᱠᱟᱫ ᱠᱚᱣᱟ᱾ ᱟᱨ ᱚᱱᱟ ᱠᱷᱟᱹᱛᱤᱨ ᱛᱮ ᱩᱛᱯᱚᱛᱛᱤ ᱨᱮ ᱤᱥᱚᱨᱮ ᱢᱮᱱ ᱞᱮᱫᱟ, ᱟᱯᱮ ᱚᱫᱷᱤᱠᱟᱨ ᱯᱮ, ᱟᱯᱮ ᱨᱟᱡᱽ ᱯᱮ᱾ ᱟᱨ ᱚᱱᱟ ᱨᱟᱡᱽ ᱞᱟᱹᱜᱤᱫ ᱛᱮ ᱱᱚᱣᱟ ᱚᱫᱷᱤᱠᱟᱨ ᱤᱥᱚᱨᱮ ᱮᱢ ᱠᱟᱫ ᱠᱚ ᱠᱷᱟᱹᱛᱤᱨ ᱛᱮ ᱢᱟᱱᱣᱟ, ᱟᱨ ᱚᱱᱟ ᱥᱟᱶᱛᱮ ᱵᱩᱫᱽᱫᱷᱤ ᱟᱹᱠᱤᱞ ᱜᱮᱭᱟᱱ ᱦᱚᱸᱭ ᱮᱢ ᱠᱟᱫ ᱠᱚᱣᱟ᱾ ᱚᱱᱟ ᱠᱷᱟᱹᱛᱤᱨ ᱛᱮ ᱢᱟᱱᱣᱟ ᱚᱱᱟ ᱫᱟᱨᱮ ᱠᱚ ᱤᱫᱤ ᱠᱟᱛᱮ, ᱚᱱᱟ ᱵᱟᱦᱟ ᱤᱫᱤ ᱠᱟᱛᱮ, ᱚᱱᱟ ᱡᱚ ᱤᱫᱤ ᱠᱟᱛᱮ, ᱩᱱᱠᱩ ᱦᱟᱹᱠᱩ, ᱚᱱᱟ ᱫᱟᱜ, ᱩᱱᱠᱩ ᱪᱮᱬᱮ ᱪᱩᱯᱲᱤ ᱟᱛᱮ ᱱᱚᱝᱠᱟ ᱱᱩᱱᱟᱹᱜ ᱪᱚᱨᱚᱠ ᱪᱚᱨᱚᱠ ᱠᱚ ᱥᱟᱡᱟᱣ ᱠᱟᱫᱟ ᱡᱮ ᱦᱟᱡᱟᱨ ᱦᱟᱡᱟᱨ ᱦᱚᱲ ᱫᱤᱱᱟᱹᱢ ᱚᱱᱟ ᱧᱮᱧᱮᱞ ᱠᱚ ᱦᱤᱡᱩᱜ ᱠᱟᱱᱟ, ᱴᱟᱠᱟ ᱯᱚᱭᱥᱟ ᱠᱷᱚᱨᱪᱟ ᱠᱟᱛᱮ᱾ ᱟᱨ ᱟᱞᱮ ᱦᱚᱸᱞᱮ ᱦᱮᱡ ᱟᱠᱟᱱᱟ ᱱᱚᱜᱼᱚᱭ ᱛᱤᱦᱤᱧ ᱵᱮᱝᱜᱟᱞᱳᱨ ᱨᱮᱭᱟᱜ ᱢᱤᱫᱴᱮᱱ ᱟᱹᱰᱤ ᱢᱚᱡᱽ ᱵᱚᱴᱟᱱᱤᱠᱟᱞ ᱜᱟᱨᱰᱮᱱ, ᱡᱟᱦᱟᱸ ᱫᱚ ᱞᱟᱞᱵᱟᱜᱽ ᱧᱩᱛᱩᱢᱟᱱᱟᱜ᱾ ᱟᱨ ᱱᱚᱣᱟ ᱫᱚ ᱟᱹᱰᱤ ᱢᱟᱨᱟᱝ ᱜᱟᱨᱰᱮᱱ ᱠᱟᱱᱟ, ᱟᱨ ᱟᱹᱰᱤ ᱯᱷᱮᱢᱟᱥ ᱜᱮᱭᱟ, ᱡᱚᱛᱚ ᱦᱚᱲ ᱡᱟᱦᱟᱸᱭ ᱯᱮ ᱵᱟᱲᱟᱭᱟ, ᱟᱸᱡᱚᱢ ᱟᱠᱟᱫ ᱯᱮ᱾ ᱛᱚ ᱱᱚᱣᱟ ᱜᱟᱨᱰᱮᱱ ᱨᱮ ᱛᱤᱦᱤᱧ ᱤᱧ ᱨᱮᱱ ᱡᱩᱣᱟᱹᱱ ᱜᱤᱫᱽᱨᱟᱹ ᱠᱚ ᱥᱟᱶᱛᱮᱧ ᱦᱮᱡ ᱟᱠᱟᱱᱟ ᱟᱨ ᱟᱹᱰᱤ ᱨᱟᱹᱥᱠᱟᱹ ᱥᱟᱞᱟᱜ ᱛᱮ ᱟᱞᱮ ᱞᱮ ᱤᱱᱡᱚᱭ ᱮᱫᱟ ᱟᱹᱰᱤ ᱜᱟᱱ᱾ ᱚᱱᱟ ᱠᱚᱞᱮ ᱧᱮᱞ ᱮᱫᱟ, ᱯᱷᱳᱴᱳ ᱞᱮ ᱩᱴᱷᱟᱹᱣ ᱮᱫᱟ, ᱪᱮᱬᱮ ᱪᱩᱯᱲᱤ, ᱫᱟᱨᱮ, ᱵᱟᱦᱟ, ᱡᱚ, ᱟᱹᱰᱤ ᱠᱤᱪᱷᱩ, ᱫᱟᱜ, ᱦᱟᱹᱠᱩ, ᱟᱹᱰᱤ ᱠᱤᱪᱷᱩ ᱞᱮ ᱚᱱᱟ ᱨᱮᱱᱟᱜ ᱞᱮ ᱤᱱᱡᱚᱭ ᱮᱫᱟ᱾ ᱨᱟᱹᱥᱠᱟᱹ ᱡᱚᱝ ᱠᱟᱱᱟᱞᱮ, ᱡᱚᱛᱚ ᱫᱚᱢᱮ ᱨᱟᱹᱥᱠᱟᱹ ᱨᱮ ᱢᱮᱱᱟᱜ ᱠᱚᱣᱟ ᱛᱮᱦᱮᱧ ᱫᱚ ᱤᱧ ᱥᱟᱶᱛᱮ, ᱟᱨ ᱤᱧ ᱦᱚᱸᱧ ᱨᱟᱹᱥᱠᱟᱹ ᱡᱚᱝ ᱠᱟᱱᱟ, ᱪᱮᱫᱟᱜ ᱟᱠᱚ ᱥᱟᱶᱛᱮ ᱤᱧ ᱢᱤᱱᱟᱹᱧᱟ᱾ ᱛᱚ ᱱᱚᱣᱟ ᱤᱥᱚᱨᱟᱜ ᱥᱤᱨᱡᱚᱱ ᱠᱟᱱᱟ, ᱟᱨ ᱤᱥᱚᱨᱟᱜ ᱥᱤᱨᱡᱚᱱ ᱨᱮ ᱚᱱᱟ ᱛᱟᱞᱟᱨᱮ ᱢᱟᱱᱣᱟᱣᱟᱜ ᱚᱠᱟ ᱚᱫᱷᱤᱠᱟᱨ ᱠᱟᱱᱟ ᱟᱨ ᱢᱟᱱᱣᱟ ᱪᱮᱫ ᱠᱷᱚᱢᱚᱛᱟ ᱤᱥᱚᱨᱮ ᱮᱢ ᱠᱟᱫ ᱵᱚᱱᱟ, ᱚᱱᱟ ᱦᱚᱸᱵᱚᱱ ᱧᱮᱞ ᱧᱟᱢ ᱮᱫᱟ᱾ ᱟᱨ ᱚᱱᱟ ᱠᱷᱟᱹᱛᱤᱨ ᱛᱮ ᱱᱩᱱᱟᱹᱜ ᱪᱚᱨᱚᱠ, ᱱᱩᱱᱟᱹᱜ ᱵᱤᱥᱚᱭ ᱢᱮᱱᱟᱜᱼᱟ᱾ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮᱧ ᱢᱮᱛᱟ ᱯᱮ ᱠᱟᱱᱟ, ᱤᱥᱚᱨᱟᱜ ᱫᱟᱲᱮ ᱵᱩᱡᱽ ᱯᱮ, ᱤᱥᱚᱨᱮ ᱮᱢ ᱟᱠᱟᱱ ᱚᱫᱷᱤᱠᱟᱨ ᱵᱩᱡᱽ ᱯᱮ, ᱟᱵᱚ ᱡᱟᱦᱟᱸ ᱚᱫᱷᱤᱠᱟᱨ ᱮᱢ ᱟᱠᱟᱫ ᱵᱚᱱᱟ, ᱟᱨ ᱚᱱᱟ ᱞᱟᱹᱜᱤᱫ ᱛᱮ ᱤᱥᱚᱨ ᱫᱚ ᱛᱤᱱᱟᱹᱜ ᱟᱵᱚ ᱥᱟᱨᱦᱟᱣ ᱵᱚᱱ ᱮᱢ ᱫᱟᱲᱮᱣᱟᱭᱟ, ᱛᱤᱱᱟᱹᱜ ᱫᱷᱚᱱᱭᱚᱵᱟᱫ ᱵᱚᱱ ᱮᱢ ᱫᱟᱲᱮᱣᱟᱭᱟ᱾ ᱚᱱᱟ ᱠᱷᱟᱹᱛᱤᱨ ᱛᱮ ᱫᱮᱞᱟ ᱟᱵᱚ ᱤᱥᱚᱨ ᱫᱷᱚᱱᱭᱚᱵᱟᱫ ᱵᱚᱱ ᱮᱢᱟᱭ ᱢᱟ, ᱟᱵᱚᱣᱟᱜ ᱡᱤᱵᱚᱱ ᱠᱷᱚᱱᱟᱜ ᱩᱱᱤ ᱥᱟᱨᱦᱟᱣ ᱵᱚᱱ ᱮᱢᱟᱭ ᱢᱟ ᱡᱮ ᱤᱥᱚᱨ ᱱᱩᱱ ᱢᱟᱨᱟᱝ ᱫᱷᱟᱹᱨᱛᱤ ᱵᱮᱱᱟᱣ ᱟᱠᱟᱫ ᱨᱮᱦᱚᱸ ᱩᱱᱤ ᱫᱚ ᱚᱱᱟ ᱫᱚ ᱟᱭᱟᱜ ᱟᱹᱭᱫᱟᱹᱨᱤ ᱫᱚ ᱵᱟᱭ ᱫᱚᱦᱚ ᱞᱮᱫᱟ, ᱢᱮᱱᱠᱷᱟᱱ ᱟᱵᱚᱭ ᱮᱢ ᱟᱠᱟᱫ ᱵᱚᱱᱟ᱾ ᱱᱩᱱ ᱢᱟᱨᱟᱝ ᱤᱥᱚᱨ, ᱱᱩᱱᱟᱹᱜ ᱢᱚᱡᱽ ᱥᱚᱵᱷᱟᱵ ᱨᱮᱱ ᱤᱥᱚᱨ ᱫᱚ ᱚᱠᱟᱨᱮᱢ ᱧᱟᱢᱮᱭᱟ? ᱡᱟᱦᱟᱸᱭ ᱫᱚ ᱵᱮᱱᱟᱣ ᱠᱟᱛᱮ ᱟᱡ ᱫᱚ ᱚᱸᱰᱮ ᱫᱚ ᱵᱟᱭ ᱨᱟᱡᱽ ᱮᱫᱟ, ᱟᱵᱚ ᱨᱟᱡᱽ ᱞᱟᱹᱜᱤᱫ ᱛᱮ ᱮᱢ ᱟᱠᱟᱫ ᱵᱚᱱᱟ᱾ ᱚᱱᱟᱛᱮ ᱫᱮᱞᱟ ᱡᱤᱥᱩ ᱧᱩᱛᱩᱢ ᱛᱮᱧ ᱱᱮᱣᱛᱟᱭᱮᱫ ᱯᱮᱭᱟ ᱥᱟᱱᱟᱢ ᱠᱚ, ᱱᱚᱣᱟ ᱟᱯᱮᱭᱟᱜ ᱟᱹᱭᱫᱟᱹᱨᱤ ᱵᱟᱲᱟᱭ ᱡᱚᱝ ᱯᱮ, ᱵᱩᱡᱽ ᱯᱮ, ᱟᱨ ᱫᱮᱞᱟ ᱱᱚᱣᱟ ᱫᱷᱟᱹᱨᱛᱤ ᱨᱮᱵᱚᱱ ᱨᱟᱡᱟ, ᱚᱫᱷᱤᱠᱟᱨ ᱟᱵᱚᱱ, ᱡᱤᱥᱩ ᱵᱚᱱ ᱟᱸᱜᱚᱪᱮᱭᱟ, ᱡᱤᱥᱩ ᱵᱚᱱ ᱯᱟᱹᱛᱭᱟᱹᱣ ᱟᱭᱟ, ᱟᱨ ᱩᱱᱤ ᱵᱚᱱ ᱯᱟᱹᱛᱭᱟᱹᱣ ᱞᱮᱠᱷᱟᱱ, ᱟᱸᱜᱚᱪ ᱞᱮᱠᱷᱟᱱ ᱟᱵᱚ ᱟᱹᱭᱫᱟᱹᱨᱤ ᱵᱚᱱ ᱵᱟᱲᱟᱭ ᱫᱟᱲᱮᱭᱟᱜᱼᱟ, ᱚᱱᱟ ᱟᱹᱭᱫᱟᱹᱨᱤ ᱛᱮᱵᱚᱱ ᱨᱟᱡᱟ, ᱤᱥᱚᱨ ᱢᱚᱦᱤᱢᱟ ᱵᱚᱱ ᱮᱢᱟᱭᱟ, ᱩᱱᱤ ᱵᱚᱱ ᱫᱷᱚᱱᱭᱚᱵᱟᱫ ᱥᱟᱨᱦᱟᱣ ᱵᱚᱱ ᱮᱢᱟᱭᱟ ᱡᱮ ᱩᱱ ᱢᱟᱨᱟᱝ ᱚᱫᱷᱤᱠᱟᱨ ᱮ ᱮᱢ ᱟᱠᱟᱫ ᱵᱚᱱᱟ᱾ ᱥᱳ ᱥᱟᱱᱟᱢ ᱠᱚᱣᱟᱜ ᱡᱤᱵᱚᱱ ᱨᱮ ᱤᱥᱚᱨᱟᱜ ᱟᱥᱤᱨᱵᱟᱫ ᱮ ᱠᱟᱹᱢᱤ ᱢᱟ᱾ ᱡᱤᱥᱩ ᱯᱟᱹᱛᱭᱟᱹᱣ ᱯᱮ, ᱡᱤᱥᱩ ᱫᱩᱞᱟᱹᱲ ᱯᱮ, ᱤᱥᱚᱨ ᱫᱩᱞᱟᱹᱲ ᱯᱮ, ᱤᱥᱚᱨ ᱢᱚᱦᱤᱢᱟ ᱮᱢᱟᱭ ᱯᱮ, ᱤᱥᱚᱨ ᱜᱚᱨᱚᱵ ᱮᱢᱟᱭ ᱯᱮ, ᱡᱮ ᱱᱩᱱ ᱢᱟᱨᱟᱝ ᱫᱷᱟᱹᱨᱛᱤ ᱵᱮᱱᱟᱣ ᱠᱟᱫᱟ ᱤᱱᱟᱹ ᱥᱩᱢᱩᱝ ᱫᱚ ᱵᱟᱝᱟ, ᱢᱮᱱᱠᱷᱟᱱ ᱚᱱᱟ ᱥᱟᱶ ᱥᱟᱶᱛᱮ ᱚᱫᱷᱤᱠᱟᱨ ᱟᱹᱭᱫᱟᱹᱨᱤ ᱦᱚᱸᱭ ᱮᱢ ᱟᱠᱟᱫ ᱵᱚᱱᱟ᱾ ᱩᱱᱤᱭᱟᱜ ᱧᱩᱛᱩᱢ ᱜᱮ ᱢᱟᱨᱟᱝ ᱠᱚᱜ ᱢᱟ᱾ ᱱᱚᱣᱟ ᱠᱷᱟᱹᱛᱤᱨ ᱛᱮ ᱤᱧ ᱩᱱᱤ ᱟᱹᱰᱤ ᱫᱷᱚᱱᱭᱚᱵᱟᱫ ᱥᱟᱨᱦᱟᱣ ᱤᱧ ᱮᱢᱟᱭ ᱠᱟᱱᱟ᱾ ᱦᱟᱞᱮᱞᱩᱭᱟ, ᱯᱨᱚᱵᱷᱩᱣᱟᱜ ᱢᱚᱦᱤᱢᱟ ᱦᱩᱭᱩᱜ ᱢᱟ᱾ ᱥᱟᱱᱟᱢ ᱠᱚ ᱡᱤᱥᱩ ᱢᱟᱨᱟᱝ᱾